ᱠᱚᱨᱚᱢ ᱠᱚᱯᱟᱞ ᱡᱩᱫᱟᱹ ᱥᱟᱹᱜᱟᱹᱭᱟ᱾ ᱢᱤᱫ ᱜᱩᱨᱩ ᱵᱟᱵᱟ ᱫᱚ ᱴᱩᱣᱟᱹᱨ ᱦᱚᱯᱚᱱ, ᱜᱚᱜᱚ ᱵᱟᱵᱟ ᱵᱟᱹᱱᱩᱜ ᱠᱤᱱᱟ, ᱵᱟᱨ ᱵᱚᱭᱦᱟ ᱠᱤᱱ ᱛᱟᱦᱮᱸ ᱠᱟᱱᱟ᱾ ᱩᱱᱠᱤᱱ ᱫᱚ ᱢᱟᱹᱨᱰᱤ ᱠᱤᱥᱟᱹᱬ ᱴᱷᱮᱱ ᱜᱩᱛᱤ ᱠᱚᱲᱟ ᱠᱤᱱ ᱛᱟᱦᱮᱸ ᱠᱟᱱᱟ᱾ ᱢᱤᱫ ᱜᱩᱨᱩ ᱵᱟᱵᱟ ᱫᱚ ᱩᱱᱠᱤᱱ ᱦᱚᱛᱮᱛᱮ ᱠᱟᱹᱨᱢᱩ ᱟᱨ ᱫᱷᱚᱨᱢᱩᱣᱟᱜ ᱠᱚᱨᱚᱢ ᱠᱚᱯᱟᱞᱮ ᱡᱩᱫᱟᱹ ᱥᱟᱹᱜᱟᱹᱭᱟ᱾ ᱟᱨ ᱢᱤᱫ ᱜᱩᱨᱩ ᱵᱟᱵᱟ ᱫᱚ ᱱᱚᱣᱟᱭ ᱢᱮᱱ ᱮᱫᱟ, ᱢᱩᱨᱢᱩ ᱜᱩᱥᱴᱤ ᱨᱮᱱ ᱡᱟᱣᱟ ᱛᱮ ᱵᱟᱨᱭᱟ ᱠᱚᱲᱟ ᱡᱚᱱᱚᱢ ᱠᱤᱱ ᱦᱩᱭ ᱞᱮᱱᱟ, ᱩᱱᱠᱤᱱ ᱫᱚ ᱠᱟᱹᱨᱢᱩ ᱟᱨ ᱫᱷᱚᱨᱢᱩ᱾ ᱴᱩᱰᱩ ᱜᱩᱥᱴᱤ ᱨᱮᱱ ᱡᱟᱣᱟ ᱛᱮ ᱵᱟᱨᱭᱟ ᱠᱤᱱ ᱦᱩᱭ ᱞᱮᱱᱟ, ᱱᱟᱥᱚ ᱟᱨ ᱵᱟᱥᱚ, ᱩᱱᱠᱤᱱ ᱫᱚᱠᱚ ᱧᱩᱛᱩᱢ ᱞᱮᱫ ᱠᱤᱱᱟ᱾ ᱩᱢᱮᱨ ᱡᱚᱠᱷᱚᱱ ᱦᱩᱭ ᱞᱮᱱ ᱛᱮ ᱩᱱᱠᱩ ᱫᱚᱠᱚ ᱧᱟᱯᱟᱢ ᱟᱠᱟᱱᱟ᱾ ᱟᱨ ᱩᱱᱠᱩ ᱛᱟᱞᱟᱨᱮ ᱵᱟᱯᱞᱟ ᱵᱤᱦᱟᱹ ᱫᱚ ᱦᱩᱭ ᱟᱠᱟᱱᱟ᱾ ᱟᱫᱚ ᱩᱱ ᱡᱩᱜᱽ ᱩᱱ ᱠᱟᱞ ᱨᱮᱭᱟᱜ ᱠᱟᱛᱷᱟ ᱠᱟᱱᱟ, ᱠᱤᱥᱟᱹ ᱠᱩᱫᱩᱢ ᱠᱟᱱᱟ᱾ ᱩᱱ ᱥᱚᱢᱚᱭ ᱢᱟ ᱠᱟᱛᱷᱟᱭ 12 ᱵᱚᱪᱷᱚᱨ ᱫᱤᱱ ᱫᱷᱚᱨᱮ ᱟᱠᱟᱞ ᱞᱮᱫᱟᱭ, ᱛᱤᱨᱤᱥ ᱞᱮᱫᱟᱭ᱾ ᱤᱛᱟᱹ ᱨᱟᱹᱱᱩ ᱥᱟᱱᱟᱢ ᱦᱚᱲ ᱠᱚ ᱡᱚᱢ ᱪᱟᱵᱟ ᱞᱮᱫᱟ᱾ ᱱᱚᱜᱼᱚ ᱱᱚᱝᱠᱟᱱ ᱥᱚᱝᱥᱟᱨ ᱨᱮᱠᱚ ᱯᱟᱲᱟᱣ ᱞᱮᱱᱟ᱾ ᱩᱱ ᱥᱚᱢᱚᱭ ᱠᱟᱹᱨᱢᱩ ᱟᱨ ᱫᱷᱟᱹᱨᱢᱩ ᱩᱱᱠᱩ ᱠᱚᱨᱮᱱ ᱜᱟᱹᱭ ᱰᱟᱝᱨᱟ ᱠᱚ ᱛᱟᱦᱮᱸ ᱠᱟᱱᱟ᱾ ᱟᱫᱚ ᱜᱟᱹᱭ ᱰᱟᱝᱨᱟ ᱡᱚᱠᱷᱚᱱ ᱠᱤᱱ ᱤᱫᱤ ᱠᱚᱣᱟ, ᱩᱱ ᱥᱚᱢᱚᱭ ᱨᱮ ᱠᱟᱨᱟᱢ ᱫᱟᱨᱮ ᱵᱩᱴᱟᱹ ᱨᱮ ᱠᱟᱨᱟᱢ ᱜᱚᱸᱥᱟᱭ ᱠᱤᱱ ᱧᱟᱢ ᱞᱮᱫᱮᱭᱟ᱾ ᱩᱱᱤ ᱠᱟᱨᱟᱢ ᱜᱚᱸᱥᱟᱭ ᱧᱟᱢ ᱠᱟᱛᱮ ᱩᱱᱤ ᱠᱟᱨᱟᱢ ᱜᱚᱸᱥᱟᱭ ᱢᱮᱛᱟᱜ ᱠᱤᱱᱟ, ᱠᱟᱹᱨᱢᱩ ᱟᱨ ᱫᱷᱟᱹᱨᱢᱩ, ᱱᱚᱜᱼᱚᱭ ᱡᱮ ᱟᱯᱮ ᱚᱲᱟᱜ ᱨᱮ ᱡᱚᱢ ᱧᱩ ᱵᱟᱹᱱᱩᱜ, ᱨᱮᱸᱜᱮᱡ ᱛᱮᱛᱟᱝ ᱛᱮ ᱫᱤᱱ ᱯᱮ ᱵᱤᱛᱟᱹᱣ ᱪᱟᱞᱟᱣ ᱤᱫᱤᱭᱮᱫ ᱠᱟᱱ, ᱛᱚ ᱱᱩᱱᱟᱹᱜ ᱠᱚᱥᱴᱚ ᱵᱟᱝ ᱠᱟᱛᱮ ᱤᱧ ᱡᱩᱫᱤ ᱯᱮ ᱵᱟᱥᱟᱣ ᱤᱫᱤ ᱞᱤᱧ ᱠᱷᱟᱱ, ᱤᱧ ᱫᱮᱣᱟ ᱥᱮᱣᱟ ᱛᱮᱜᱮ ᱟᱯᱮ ᱜᱷᱚᱨ ᱜᱷᱟᱨᱚᱸᱡᱽ ᱨᱮᱭᱟᱜ ᱚᱵᱷᱟᱵ ᱟᱱᱟᱴ ᱫᱚ ᱢᱟᱱᱟᱜ ᱛᱟᱯᱮᱭᱟ᱾ ᱠᱟᱨᱟᱢ ᱜᱚᱸᱥᱟᱭ ᱚᱱᱟ ᱠᱟᱛᱷᱟᱭ ᱢᱮᱱ ᱠᱮᱫᱟ᱾ ᱟᱫᱚ ᱩᱱ ᱡᱚᱠᱷᱟᱱ ᱠᱟᱹᱨᱢᱩ ᱟᱨ ᱫᱷᱟᱹᱨᱢᱩ ᱠᱟᱨᱟᱢ ᱜᱚᱸᱥᱟᱭ ᱥᱚᱸᱜᱮ ᱠᱤᱱ ᱜᱟᱞᱢᱟᱨᱟᱣ ᱠᱮᱫᱟ, ᱠᱟᱨᱟᱢ ᱜᱚᱸᱥᱟᱭ, ᱟᱢ ᱫᱚ ᱟᱫᱚ ᱪᱤᱠᱟᱹᱛᱮᱢ ᱤᱫᱤ ᱞᱮᱭᱟ? ᱩᱱ ᱥᱚᱢᱚᱭᱮ ᱢᱮᱱ ᱠᱮᱫᱟ, ᱱᱚᱣᱟ ᱠᱟᱨᱟᱢ ᱰᱟᱹᱨ ᱡᱩᱫᱤ ᱟᱵᱮᱱ ᱵᱮᱱ ᱤᱫᱤ ᱞᱮᱠᱷᱟᱱ, ᱚᱱᱟ ᱠᱟᱨᱟᱢ ᱰᱟᱹᱨ ᱥᱚᱸᱜᱮ ᱛᱮᱜᱮ ᱤᱧ ᱫᱚᱧ ᱪᱟᱞᱟᱜᱼᱟ᱾ ᱟᱨ ᱚᱱᱟ ᱠᱟᱨᱟᱢ ᱰᱟᱹᱨ ᱫᱚ ᱤᱫᱤ ᱠᱟᱛᱮ ᱟᱵᱮᱱ ᱚᱱᱟ ᱨᱟᱪᱟ ᱨᱮ ᱫᱚᱦᱚᱭ ᱵᱮᱱ᱾ ᱩᱢ ᱵᱚᱦᱚᱭ ᱥᱟᱯᱷᱟᱭ ᱥᱚᱢᱚᱭ, ᱩᱢ ᱵᱚᱦᱚᱭᱚᱜ ᱥᱚᱢᱚᱭ ᱞᱚᱴᱟ ᱛᱮ ᱥᱮ ᱯᱟᱹᱨᱤ ᱛᱮ ᱚᱠᱟ ᱫᱟᱜ ᱵᱮᱱ ᱟᱹᱜᱩᱭ, ᱚᱱᱟ ᱫᱟᱜ ᱜᱮ ᱤᱧ ᱫᱚ ᱟᱹᱞᱤᱧ ᱚᱱᱟ ᱫᱟᱜ ᱨᱮᱫᱚ ᱵᱮᱱ ᱫᱩᱞᱟᱜᱼᱟ, ᱟᱨ ᱚᱱᱟ ᱫᱟᱜ ᱛᱮᱜᱮ ᱚᱱᱟ ᱠᱟᱨᱟᱢ ᱫᱟᱨᱮ ᱫᱚ ᱡᱤᱭᱟᱹᱲ ᱜᱮ ᱛᱟᱦᱮᱱᱟ᱾ ᱟᱫᱚ ᱵᱟᱵᱟ, ᱛᱟᱦᱮᱸ, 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 ᱚᱱᱠᱟ ᱫᱮᱵᱟ ᱥᱮᱵᱟ ᱛᱮ ᱠᱟᱹᱨᱢᱩ ᱟᱨ ᱫᱷᱟᱹᱨᱢᱩ ᱟᱨ ᱱᱟᱥᱚ ᱟᱨ ᱵᱟᱥᱚ ᱛᱟᱠᱚᱣᱟᱜ ᱜᱷᱚᱨ ᱜᱷᱟᱨᱚᱸᱡᱽ ᱫᱚ ᱟᱹᱰᱤ ᱢᱚᱡᱽ, ᱟᱹᱰᱤ ᱱᱟᱯᱟᱭ ᱛᱮ ᱪᱟᱞᱟᱜ ᱠᱟᱱ ᱛᱟᱠᱚᱣᱟ᱾ ᱟᱫᱚ ᱢᱤᱫ ᱫᱤᱱ ᱫᱚ ᱪᱮᱫ ᱠᱤᱱ ᱪᱤᱠᱟ ᱠᱮᱫᱟ, ᱠᱟᱹᱨᱢᱩ ᱟᱨ ᱫᱷᱟᱹᱨᱢᱩ ᱫᱚ ᱜᱟᱹᱭ ᱰᱟᱝᱨᱟ ᱤᱫᱤ ᱠᱟᱛᱮ ᱢᱟᱹᱨᱰᱤ ᱠᱤᱥᱟᱹᱬ ᱴᱷᱮᱭᱟᱜ ᱚᱠᱟ ᱮᱱᱮᱡ ᱥᱮᱨᱮᱧ ᱠᱤᱱ ᱧᱮᱞ ᱟᱠᱟᱫ, ᱚᱱᱟ ᱮᱱᱮᱡ ᱥᱮᱨᱮᱧ ᱫᱤᱥᱟᱹ ᱦᱮᱡ ᱟᱫ ᱠᱤᱱᱟ᱾ ᱡᱚᱠᱷᱚᱱ ᱠᱷᱟᱱ ᱜᱮ ᱫᱤᱥᱟᱹ ᱦᱮᱡ ᱟᱫ ᱠᱤᱱᱟ, ᱠᱟᱹᱨᱢᱩ ᱟᱨ ᱫᱷᱟᱹᱨᱢᱩ ᱩᱱ ᱥᱚᱢᱚᱭ ᱫᱚ ᱪᱮᱫ ᱠᱤᱱ ᱪᱤᱠᱟ ᱠᱮᱫᱟ? ᱜᱟᱹᱭ ᱜᱩᱯᱤ ᱥᱚᱢᱚᱭ ᱠᱟᱨᱟᱢ ᱰᱟᱹᱨ ᱯᱮᱴᱮᱡ ᱠᱟᱛᱮ ᱜᱟᱰᱟ ᱜᱤᱛᱤᱞ ᱨᱮ ᱛᱚᱯᱟ ᱠᱟᱛᱮ ᱚᱱᱟ ᱠᱟᱨᱟᱢ ᱰᱟᱹᱨ ᱵᱮᱲᱦᱟᱭ ᱟᱲᱮ ᱛᱮᱠᱤᱱ ᱫᱚᱱ ᱟᱹᱪᱩᱨᱚᱜ ᱠᱟᱱᱟ ᱟᱨ ᱠᱤᱱ ᱮᱱᱮᱡ ᱟᱹᱪᱩᱨᱚᱜ ᱠᱟᱱᱟ᱾ ᱟᱨ ᱢᱟᱹᱨᱰᱤ ᱠᱤᱥᱟᱹᱬ ᱴᱷᱮᱭᱟᱜ ᱚᱠᱟ ᱥᱮᱨᱮᱧ ᱠᱤᱱ ᱟᱸᱡᱚᱢ ᱟᱠᱟᱫ ᱠᱤᱱ ᱟᱠᱟᱫ, ᱚᱱᱟ ᱥᱮᱨᱮᱧ ᱛᱟᱣ ᱛᱟᱣ ᱛᱮᱜᱮ ᱩᱱᱠᱤᱱ ᱫᱚᱠᱤᱱ ᱨᱟᱹᱥᱠᱟᱹᱜ ᱠᱟᱱᱟ᱾ ᱟᱨ ᱨᱟᱹᱥᱠᱟᱹ ᱛᱮᱜᱮ ᱩᱱᱠᱤᱱ ᱫᱚᱠᱤᱱ ᱢᱟᱛᱟᱣ ᱪᱟᱵᱟᱣ ᱠᱟᱱᱟ᱾ ᱚᱱᱮ ᱡᱮ ᱜᱟᱹᱭ ᱰᱟᱝᱨᱟ ᱢᱤᱦᱩ ᱢᱮᱨᱚᱢ ᱠᱤᱱ ᱟᱹᱜᱩ ᱟᱠᱟᱫ ᱠᱚ, ᱩᱱᱠᱩ ᱠᱚ ᱥᱟᱱᱟᱢ ᱠᱤᱱ ᱦᱤᱲᱤᱧ ᱟᱠᱟᱫ ᱠᱚᱣᱟ᱾ ᱮᱴᱟᱜ ᱮᱴᱟᱜ ᱦᱚᱲᱟᱜ ᱪᱟᱥ ᱟᱵᱟᱫ ᱠᱚ ᱡᱚᱡᱚᱢ ᱠᱟᱱᱟ᱾ ᱟᱫᱚ ᱟᱛᱳ ᱠᱷᱚᱱ ᱦᱚᱲ ᱠᱚ ᱩᱰᱩᱠ ᱮᱱ ᱠᱷᱟᱱ ᱧᱮᱞ ᱠᱮᱫ ᱠᱚᱣᱟ ᱠᱚ ᱜᱟᱹᱭ ᱰᱟᱝᱨᱟ ᱢᱤᱦᱩ ᱢᱮᱨᱚᱢ ᱯᱷᱚᱥᱚᱞ ᱨᱮᱠᱚ ᱯᱷᱮᱰ ᱟᱠᱟᱱᱟ, ᱡᱚᱡᱚᱢ ᱠᱟᱱᱟ ᱠᱚ᱾ ᱟᱫᱚ ᱩᱱ ᱥᱚᱢᱚᱭ ᱟᱛᱳ ᱨᱮᱱ ᱦᱚᱲ ᱠᱚ ᱢᱮᱱᱫᱟ, "ᱚᱠᱚᱭ ᱨᱮᱱ ᱜᱟᱹᱭ ᱰᱟᱝᱨᱟ ᱢᱤᱦᱩ ᱢᱮᱨᱚᱢ ᱠᱟᱱᱟ ᱠᱚᱭᱟ? ᱦᱚᱲ ᱫᱚ ᱢᱮᱱᱟᱜ ᱠᱚᱣᱟ ᱥᱮ ᱵᱟᱹᱱᱩᱜ ᱠᱚᱣᱟ? ᱛᱮᱦᱮᱧ ᱱᱚᱣᱟ ᱠᱚ ᱪᱟᱥ ᱟᱵᱟᱫ ᱛᱮ ᱯᱟᱭᱥᱟ ᱴᱟᱠᱟ ᱠᱷᱚᱨᱚᱪ ᱟᱠᱟᱱᱟ, ᱟᱨ ᱛᱮᱦᱮᱧ ᱫᱚ ᱱᱩᱠᱩ ᱫᱚ ᱱᱚᱣᱟ ᱫᱚ ᱪᱮᱫ ᱦᱚᱸ ᱵᱟᱠᱚ ᱠᱮᱭᱟᱨᱟ᱾" ᱟᱫᱚ ᱚᱱᱠᱟ ᱨᱚᱲ ᱨᱚᱲ ᱛᱮᱜᱮ ᱟᱫᱚ ᱩᱱᱠᱤᱱ ᱠᱚ ᱧᱟᱢ ᱠᱮᱫ ᱠᱤᱱᱟ, ᱠᱟᱹᱨᱢᱩ ᱟᱨ ᱫᱷᱟᱹᱨᱢᱩ ᱠᱟᱨᱟᱢ ᱰᱟᱹᱨ ᱵᱤᱫ ᱠᱟᱛᱮ ᱮᱠᱟᱞ ᱨᱟᱹᱥᱠᱟᱹ ᱛᱮᱠᱤᱱ ᱢᱟᱛᱟᱣ ᱟᱠᱟᱱᱟ᱾ ᱩᱱᱨᱮ ᱠᱟᱹᱨᱢᱩ ᱟᱨ ᱫᱷᱟᱹᱨᱢᱩ ᱠᱚ ᱢᱮᱛᱟᱜ ᱠᱤᱱᱟ, "ᱛᱮᱦᱮᱧ ᱫᱚ ᱟᱵᱮᱱ ᱫᱚ ᱜᱟᱹᱭ ᱰᱟᱝᱨᱟ ᱟᱹᱜᱩ ᱠᱟᱛᱮ ᱩᱱᱠᱩ ᱠᱚ ᱧᱮᱞ ᱵᱟᱝ ᱠᱟᱛᱮ ᱟᱵᱮᱱ ᱫᱚ ᱟᱵᱮᱱ ᱵᱮᱱ ᱨᱟᱹᱥᱠᱟᱹᱜ ᱠᱟᱱᱟ ᱱᱚᱣᱟ ᱠᱟᱨᱟᱢ ᱰᱟᱹᱨ ᱵᱤᱫ ᱠᱟᱛᱮ᱾ ᱛᱮᱦᱮᱧ ᱡᱮ ᱩᱱᱠᱩ ᱚᱱᱟ ᱢᱤᱫ ᱵᱤᱛᱟᱹ ᱞᱟᱡ ᱥᱩᱛᱩᱜ ᱥᱩᱢᱩᱝ ᱡᱤᱣᱤ ᱵᱟᱧᱪᱟᱜ ᱠᱟᱱ ᱦᱚᱲᱟᱜ, ᱟᱨ ᱛᱮᱦᱮᱧ ᱫᱚ ᱟᱵᱮᱱ ᱴᱟᱠᱟ ᱯᱚᱭᱥᱟ ᱠᱷᱚᱨᱚᱪ ᱠᱟᱛᱮ ᱩᱱᱠᱩᱣᱟᱜ ᱯᱷᱚᱥᱚᱞ ᱯᱮ ᱱᱚᱥᱴᱚ ᱦᱚᱪᱚᱭᱟ, ᱚᱱᱟ ᱠᱤ ᱵᱷᱟᱜᱮ ᱦᱩᱭᱩᱜ ᱠᱟᱱᱟ?" ᱟᱫᱚ ᱦᱟᱹᱵᱤ ᱡᱟᱹᱵᱤ ᱡᱚᱠᱷᱚᱱ ᱠᱚ ᱮᱜᱮᱨ ᱠᱮᱫ ᱠᱤᱱᱟ, ᱵᱟᱹᱠᱤᱱ ᱨᱚᱲ ᱨᱩᱣᱟᱹᱲ ᱞᱮᱫᱟ᱾ ᱜᱟᱹᱭ ᱰᱟᱝᱨᱟ ᱢᱤᱦᱩ ᱢᱮᱨᱚᱢ ᱠᱤᱱ ᱞᱟᱜᱟ ᱤᱫᱤ ᱠᱮᱫ ᱠᱚᱣᱟ᱾ ᱟᱨ ᱚᱱᱮ ᱡᱮᱠᱚ ᱮᱜᱮᱨ ᱠᱮᱫ ᱠᱤᱱ, ᱚᱱᱟ ᱠᱟᱛᱷᱟ ᱫᱚ ᱱᱟᱥᱚ ᱟᱨ ᱵᱟᱥᱚ ᱴᱷᱮᱱ ᱪᱟᱞᱟᱣ ᱮᱱᱟ᱾ ᱪᱟᱞᱟᱣ ᱮᱱ ᱠᱷᱟᱱ ᱜᱟᱹᱭ ᱰᱟᱝᱨᱟ ᱠᱚ ᱤᱫᱤ ᱠᱟᱛᱮ ᱱᱟᱥᱚ ᱟᱨ ᱵᱟᱥᱚ ᱠᱟᱹᱨᱢᱩ ᱫᱷᱟᱹᱨᱢᱩ ᱪᱮᱫ ᱦᱚᱸ ᱵᱟᱹᱠᱤᱱ ᱢᱮᱛᱟᱣᱟᱫ ᱠᱚᱣᱟ, ᱵᱟᱠᱚ ᱢᱮᱛᱟᱜ ᱠᱚᱣᱟ᱾ ᱚᱱᱠᱟ ᱜᱮ ᱟᱨᱦᱚᱸ ᱫᱚᱥᱟᱨ ᱦᱤᱞᱳᱜ ᱩᱱᱠᱤᱱ ᱫᱚ ᱜᱟᱹᱭ ᱰᱟᱝᱨᱟ ᱤᱫᱤ ᱠᱟᱛᱮ ᱚᱱᱮ ᱚᱱᱠᱟ ᱜᱮ ᱜᱟᱰᱟ ᱜᱤᱛᱤᱞ ᱨᱮ ᱠᱟᱨᱟᱢ ᱫᱟᱨᱮ ᱰᱟᱹᱨ ᱯᱮᱴᱮᱡ ᱠᱟᱛᱮ ᱵᱤᱫ ᱠᱟᱛᱮ ᱟᱨ ᱟᱠᱷᱲᱟ ᱛᱮᱠᱤᱱ ᱟᱹᱪᱩᱨᱚᱜ ᱠᱟᱱᱟ ᱟᱨ ᱮᱱᱮᱡ ᱛᱮᱠᱤᱱ ᱢᱟᱛᱟᱣ ᱠᱟᱱᱟ᱾ ᱜᱟᱹᱭ ᱰᱟᱝᱨᱟ ᱫᱚ ᱚᱱᱮ ᱚᱱᱠᱟ ᱜᱮ ᱮᱴᱟᱜ ᱦᱚᱲᱟᱜ ᱪᱟᱥ ᱠᱚ ᱡᱚᱡᱚᱢ ᱠᱟᱱᱟ᱾ ᱟᱫᱚ ᱪᱟᱥ ᱢᱟᱹᱞᱤᱠ ᱠᱚ ᱧᱮᱞ ᱧᱟᱢ ᱠᱮᱫ ᱠᱚ ᱠᱷᱟᱱ ᱜᱟᱹᱭ ᱰᱟᱝᱨᱟ, ᱩᱱᱠᱩ ᱫᱚ ᱮᱫᱽᱨᱮ ᱛᱮᱠᱚ ᱦᱮᱡ ᱮᱱᱟ᱾ ᱦᱮᱡ ᱠᱟᱛᱮ ᱠᱚ ᱧᱮᱞ ᱠᱮᱫ ᱠᱚᱣᱟ ᱜᱟᱹᱭ ᱰᱟᱝᱨᱟ, ᱱᱩᱠᱩ ᱫᱚᱠᱚ ᱠᱟᱹᱨᱢᱩ ᱫᱷᱟᱹᱨᱢᱩ ᱨᱮᱱ ᱠᱟᱱᱟ᱾ ᱛᱟᱦᱞᱮ ᱠᱟᱹᱨᱢᱩ ᱫᱷᱟᱹᱨᱢᱩ ᱥᱮᱸᱫᱽᱨᱟ ᱥᱮᱸᱫᱽᱨᱟ ᱚᱱᱟ ᱜᱟᱰᱟ ᱟᱲᱮ ᱨᱮᱠᱚ ᱧᱟᱢ ᱠᱮᱫ ᱠᱤᱱᱟᱹ ᱜᱤᱛᱤᱞ ᱨᱮ᱾ ᱠᱟᱨᱟᱢ ᱰᱟᱹᱨ ᱯᱮᱴᱮᱡ ᱠᱟᱛᱮ ᱮᱠᱟᱞ ᱮᱱᱛᱮ ᱩᱱᱠᱤᱱ ᱫᱚᱠᱤᱱ ᱢᱟᱛᱟᱣ ᱪᱟᱵᱟ, ᱠᱟᱨᱢᱟᱣ ᱠᱟᱱᱟ ᱠᱤᱱ ᱡᱷᱟᱜ ᱡᱷᱟᱜ ᱮᱱᱮᱡ ᱮᱱᱮᱡ ᱛᱮ᱾ ᱟᱫᱚ ᱩᱱᱠᱤᱱ ᱥᱩᱨ ᱡᱚᱠᱷᱚᱱ ᱠᱚ ᱪᱟᱞᱟᱣ ᱮᱱᱟ, ᱟᱫᱚ ᱨᱤᱸᱜᱟᱹᱣ ᱢᱟᱪᱷᱟ ᱛᱮ ᱡᱚᱠᱷᱚᱱ ᱠᱚ ᱦᱚᱦᱚᱣᱟᱫ ᱠᱤᱱᱟ, ᱩᱱ ᱡᱚᱠᱷᱚᱱ ᱠᱚ ᱟᱸᱡᱚᱢ ᱠᱮᱫᱟ᱾ ᱟᱸᱡᱚᱢ ᱠᱟᱛᱮ ᱚᱱᱮ ᱡᱮ ᱦᱚᱲᱟᱜ ᱯᱷᱚᱥᱚᱞ ᱠᱷᱚᱛᱤ ᱟᱠᱟᱱ ᱞᱮᱠᱟᱛᱮ ᱠᱤᱥᱟᱹᱬ ᱡᱟᱜᱮ ᱢᱚᱪᱟ ᱠᱷᱚᱱ ᱩᱰᱩᱝᱚᱜ ᱠᱟᱱ ᱛᱟᱭ ᱜᱮ ᱮᱜᱮᱨ ᱠᱮᱫ ᱠᱤᱱᱟ᱾ ᱡᱟᱭ ᱵᱮᱡᱟᱭᱮ ᱮᱜᱮᱨ ᱠᱮᱫ ᱠᱤᱱᱟ᱾ ᱚᱱᱟ ᱮᱜᱮᱨ ᱫᱚ ᱜᱟᱹᱭ ᱰᱟᱝᱨᱟ ᱟᱹᱣᱨᱤ ᱤᱫᱤ ᱨᱮ ᱱᱟᱥᱚ ᱟᱨ ᱵᱟᱥᱚ ᱫᱚ ᱩᱱᱠᱤᱱ ᱴᱷᱮᱱ ᱚᱱᱟ ᱠᱟᱛᱷᱟ ᱪᱟᱞᱟᱣ ᱮᱱᱟ᱾ ᱡᱚᱠᱷᱚᱱ ᱠᱷᱟᱱ ᱜᱮ ᱱᱟᱥᱚ ᱵᱟᱥᱚ ᱴᱷᱮᱱ ᱠᱟᱛᱷᱟ ᱪᱟᱞᱟᱣ ᱮᱱᱟ, ᱱᱟᱥᱚ ᱵᱟᱥᱚ ᱟᱨ ᱵᱟᱹᱠᱤᱱ ᱥᱟᱦᱟᱣ ᱫᱟᱲᱮᱭᱟᱫᱟ᱾ ᱵᱟᱹᱠᱤᱱ ᱥᱟᱦᱟᱣ ᱫᱟᱲᱮᱭᱟᱫᱟ ᱠᱷᱟᱱ ᱮᱫᱽᱨᱮ ᱛᱮ ᱪᱮᱫ ᱠᱤᱱ ᱪᱤᱠᱟ ᱠᱮᱫᱟ? ᱫᱟᱜ ᱠᱤᱱ ᱞᱚᱞᱚ ᱠᱮᱫᱟ ᱟᱨ ᱚᱱᱟ ᱠᱟᱨᱟᱢ ᱫᱟᱨᱮ ᱨᱮᱠᱤᱱ ᱫᱩᱞ ᱟᱫᱟ᱾ ᱠᱟᱨᱟᱢ ᱫᱟᱨᱮ ᱨᱮ ᱡᱚᱠᱷᱚᱱ ᱠᱤᱱ ᱫᱩᱞ ᱟᱫᱟ ᱠᱷᱟᱱ, ᱠᱟᱨᱟᱢ ᱫᱟᱨᱮ ᱫᱚ ᱵᱟᱹᱭ ᱵᱟᱹᱭ ᱛᱮ ᱦᱟᱹᱥᱩᱨᱚᱜ ᱮᱛᱚᱦᱚᱵ ᱮᱱᱟ, ᱡᱷᱩᱢᱟᱹᱣ ᱮᱛᱚᱦᱚᱵ ᱮᱱᱟ᱾ ᱡᱚᱠᱷᱚᱱ ᱠᱷᱟᱱ ᱜᱮ ᱡᱷᱩᱢᱟᱹᱣ ᱮᱱᱟ, ᱩᱱ ᱥᱚᱢᱚᱭ ᱨᱮᱜᱮ ᱱᱟᱥᱚ ᱟᱨ ᱵᱟᱥᱚ ᱫᱚ ᱪᱮᱫ ᱠᱤᱱ ᱪᱤᱠᱟ ᱠᱮᱫᱟ? ᱚᱱᱟ ᱠᱟᱨᱟᱢ ᱫᱟᱨᱮ ᱚᱠᱟ ᱠᱤᱱ ᱵᱤᱫ ᱟᱠᱟᱫ, ᱚᱠᱟ ᱠᱤᱱ ᱫᱮᱣᱟ ᱥᱮᱣᱟᱭᱮᱫ ᱠᱟᱱ ᱛᱟᱦᱮᱸ ᱠᱟᱹᱨᱢᱩ ᱟᱨ ᱫᱷᱟᱹᱨᱢᱩ, ᱚᱱᱟ ᱚᱨ ᱛᱩᱫ ᱠᱟᱛᱮ ᱫᱚ ᱩᱱᱠᱤᱱ ᱫᱚ ᱥᱚᱢᱟᱡᱽ ᱥᱚᱠᱲᱟ ᱠᱮᱨᱚ ᱰᱟᱹᱰᱤ ᱫᱟᱜ ᱨᱮᱠᱤᱱ ᱪᱟᱯᱟᱫ ᱜᱚᱫ ᱠᱟᱫᱟ᱾ ᱢᱤᱫᱴᱮᱱ ᱫᱚ ᱰᱷᱩᱠᱩ ᱨᱮ ᱧᱩᱨᱮᱱᱟ ᱟᱨ ᱢᱤᱫᱴᱮᱱ ᱚᱱᱟ ᱜᱟᱰᱟ ᱫᱟᱜ ᱨᱮ ᱧᱩᱨᱦᱟᱹᱭᱮᱱᱟ᱾ ᱡᱚᱠᱷᱚᱱ ᱠᱷᱟᱱ ᱜᱮ ᱱᱟᱥᱚ ᱟᱨ ᱵᱟᱥᱚ ᱚᱱᱟ ᱡᱚᱠᱷᱚᱱ ᱠᱤᱱ ᱠᱟᱹᱢᱤ ᱠᱮᱫᱟ, ᱠᱟᱹᱢᱤ ᱥᱟᱶ ᱥᱟᱶ ᱛᱮᱜᱮ ᱠᱟᱹᱨᱢᱩ ᱫᱷᱟᱹᱨᱢᱩᱣᱟᱜ ᱢᱚᱱ, ᱚᱠᱟ ᱢᱚᱱ ᱛᱟᱦᱮᱸ ᱠᱟᱱ ᱛᱟᱹᱠᱤᱱ, ᱚᱱᱟ ᱢᱚᱱ ᱫᱚ ᱚᱪᱚᱜ ᱮᱱ ᱛᱟᱹᱠᱤᱱᱟ, ᱮᱴᱟᱜ ᱢᱚᱱ ᱦᱮᱡ ᱟᱫ ᱠᱤᱱᱟ᱾ ᱵᱚᱞᱮ ᱩᱱᱠᱤᱱ ᱛᱟᱞᱟᱨᱮ ᱢᱚᱱ ᱤᱠᱟᱹ ᱜᱮ ᱵᱟᱝ, ᱚᱴᱟᱝ ᱠᱷᱟᱞᱟᱝ ᱢᱤᱫᱴᱮᱱ ᱢᱚᱱᱮ ᱦᱮᱡ ᱟᱫ ᱠᱤᱱᱟ᱾ ᱩᱱ ᱡᱚᱠᱷᱟᱡ ᱛᱟᱦᱮᱸ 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 ᱡᱟᱜᱮ ᱟᱠᱚ ᱜᱷᱚᱨ ᱜᱷᱟᱨᱚᱸᱡᱽ ᱨᱮ ᱠᱩᱞᱟᱹᱣ ᱫᱩᱞᱟᱹᱜ ᱠᱟᱱ ᱛᱟᱦᱮᱸ ᱠᱟᱱ, ᱚᱱᱟ ᱠᱚ ᱥᱟᱱᱟᱢ ᱠᱚ ᱡᱚᱢ ᱪᱟᱵᱟ ᱠᱮᱫᱟ᱾ ᱡᱚᱢ ᱪᱟᱵᱟ ᱠᱮᱫ ᱠᱷᱟᱱ ᱛᱟᱭᱚᱢ ᱛᱮᱫᱚ ᱠᱤᱥᱟᱹᱬ ᱠᱚᱴᱷᱮᱱ ᱟᱫᱚ ᱚᱱᱮ ᱠᱚ ᱠᱟᱹᱢᱤᱭᱟ᱾ ᱠᱟᱹᱢᱤᱭᱟᱠᱚ᱾ ᱚᱠᱟ ᱦᱤᱞᱳᱜ ᱯᱟᱹᱴ ᱯᱟᱦᱴᱟ ᱡᱚᱠᱷᱚᱱ ᱫᱟᱠᱟ ᱠᱚᱠᱚ ᱮᱢᱟᱣᱟᱠᱚᱣᱟ, ᱞᱟᱭᱤᱱ ᱛᱮᱠᱚ ᱫᱩᱲᱩᱵ ᱦᱚᱪᱚ ᱠᱚᱣᱟ, ᱢᱤᱫ ᱥᱮᱫ ᱠᱷᱚᱡ ᱮᱢ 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 ᱛᱩᱞᱩᱡ ᱠᱟᱹᱨᱢᱩ ᱟᱨ ᱫᱷᱟᱹᱨᱢᱩ ᱴᱷᱮᱱ ᱫᱟᱠᱟ ᱜᱮ ᱪᱟᱵᱟᱜᱼᱟ᱾ ᱠᱟᱹᱢᱤ ᱠᱩᱲᱟᱹᱭ ᱡᱩᱫᱤ ᱯᱟᱭᱥᱟ ᱦᱚᱸ ᱚᱱᱠᱟ ᱡᱚᱱ ᱯᱟᱹᱴ ᱡᱩᱫᱤ ᱠᱚ ᱮᱢᱟᱣᱟᱠᱚ ᱠᱷᱟᱡ, ᱯᱟᱭᱥᱟ ᱦᱚᱸ ᱢᱤᱫ ᱥᱮᱫ ᱠᱷᱚᱡ ᱮᱢ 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 ᱛᱮᱜᱮ ᱠᱟᱹᱨᱢᱩ ᱫᱷᱟᱹᱨᱢᱩ ᱴᱷᱮᱱ ᱫᱚ ᱪᱟᱵᱟᱜᱼᱟ᱾ ᱠᱟᱹᱨᱢᱩ ᱫᱷᱟᱹᱨᱢᱩ ᱫᱚ ᱟᱨ ᱵᱟᱹᱠᱤᱱ ᱧᱟᱢᱟ᱾ ᱩᱱᱠᱤᱱ ᱞᱟᱜᱟᱫ ᱫᱚ ᱢᱤᱫ ᱯᱚᱭᱥᱟ ᱦᱚᱸ ᱵᱟᱝ ᱪᱟᱞᱟᱜᱼᱟ, ᱵᱟᱹᱠᱤᱱ ᱧᱟᱢᱟ᱾ ᱟᱨ ᱢᱤᱫ ᱪᱩᱯᱩᱫ ᱡᱚᱢ ᱦᱚᱸ ᱠᱟᱹᱨᱢᱩ ᱟᱨ ᱫᱷᱟᱹᱨᱢᱩ ᱫᱚ ᱵᱟᱝ ᱠᱩᱞᱟᱹᱣ ᱠᱤᱱᱟ᱾ ᱡᱚᱠᱷᱚᱱ ᱠᱷᱟᱱ ᱜᱮ ᱠᱤᱥᱟᱹᱬ ᱢᱟᱦᱟᱡᱚᱱ ᱴᱷᱮᱱ ᱠᱟᱹᱢᱤ ᱠᱟᱛᱮ ᱡᱚᱠᱷᱚᱱ ᱨᱳᱡᱽᱜᱟᱨ ᱚᱠᱟ ᱥᱮᱫ ᱞᱮᱠᱟ ᱛᱮᱜᱮ ᱵᱟᱝ ᱦᱩᱭᱩᱜ ᱠᱟᱱ ᱠᱷᱟᱱ, ᱠᱟᱹᱨᱢᱩ ᱟᱨ ᱫᱷᱟᱹᱨᱢᱩ ᱱᱟᱥᱚ ᱵᱟᱥᱚᱣᱟᱜ ᱫᱚ ᱢᱚᱱ ᱫᱚ ᱩᱛᱷᱟᱹᱞ ᱯᱟᱛᱷᱟᱞ ᱪᱟᱵᱟᱭᱮᱱ ᱛᱟᱠᱚ᱾ ᱤᱱᱠᱟ ᱛᱟᱦᱮᱸ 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 ᱛᱮᱜᱮ 12 ᱵᱚᱪᱷᱚᱨ ᱫᱤᱱ ᱩᱯᱟᱹᱥ ᱛᱮ ᱛᱤᱨᱟᱹᱥ ᱛᱮᱠᱚ ᱛᱟᱦᱮᱸᱭᱮᱱᱟ᱾ ᱮᱫᱽᱨᱮ ᱛᱮ ᱪᱮᱫ ᱠᱚ ᱪᱤᱠᱟ ᱠᱮᱫᱟ? ᱱᱤᱱᱟᱹᱜ ᱠᱟᱹᱢᱤ ᱠᱟᱹᱥᱱᱤ ᱠᱟᱛᱮ ᱡᱩᱫᱤ ᱟᱵᱚ ᱱᱚᱣᱟ ᱢᱤᱫ ᱵᱤᱛᱟᱹ ᱞᱟᱡ ᱥᱩᱛᱩᱜ ᱥᱩᱢᱩᱝ ᱡᱤᱣᱤ ᱡᱩᱫᱤ ᱢᱟᱦᱟᱡᱚᱱ ᱵᱟᱠᱚ ᱯᱟᱥᱟᱣ ᱫᱟᱲᱮᱭᱟᱛᱟᱵᱚᱱ ᱠᱷᱟᱱ, ᱚᱠᱚᱭ ᱠᱚᱣᱟᱜ ᱵᱚᱱ ᱠᱟᱹᱢᱤ ᱟᱠᱟᱫᱟ, ᱛᱤᱱᱟᱹᱜ ᱜᱟᱱ ᱵᱚᱱ ᱠᱟᱹᱢᱤ ᱟᱠᱟᱫᱟ, ᱥᱟᱱᱟᱢ ᱵᱚᱱ ᱵᱟᱹᱲᱤᱡ ᱪᱟᱵᱟᱭᱟ, ᱢᱤᱫᱴᱮᱱ ᱦᱚᱸ ᱵᱟᱵᱚᱱ ᱫᱚᱦᱚᱭᱟ᱾ ᱚᱱᱟ ᱦᱩᱫᱤᱥ ᱠᱟᱛᱮ ᱠᱟᱹᱨᱢᱩ ᱟᱨ ᱫᱷᱟᱹᱨᱢᱩ ᱫᱚ ᱠᱩᱰᱤ ᱜᱚᱜ ᱠᱟᱛᱮ ᱚᱠᱚᱭ ᱠᱚᱣᱟᱜ ᱠᱤᱥᱟᱹᱬ ᱠᱚᱣᱟᱜ ᱯᱤᱸᱰᱷᱟᱹ ᱠᱤᱱ ᱟᱲᱮ ᱞᱮᱫᱟ, ᱚᱱᱟ ᱯᱤᱸᱰᱷᱟᱹ ᱥᱟᱱᱟᱢ ᱠᱤᱱ ᱢᱟᱜ ᱤᱫᱤ ᱪᱟᱵᱟ ᱠᱮᱫᱟ᱾ ᱱᱟᱥᱚ ᱟᱨ ᱵᱟᱥᱚ ᱦᱚᱸ ᱚᱠᱚᱭ ᱠᱚ ᱠᱤᱥᱟᱹᱬ ᱠᱚᱣᱟᱜ ᱦᱩᱲᱩ ᱠᱤᱱ ᱨᱚᱦᱚᱭ ᱞᱮᱫᱟ, ᱥᱟᱱᱟᱢ ᱦᱩᱲᱩ ᱩᱱᱠᱤᱱ ᱦᱚᱸᱠᱤᱱ ᱞᱟᱥ ᱵᱟᱲᱟ ᱠᱤᱱ ᱮᱛᱚᱦᱚᱵ᱾ ᱩᱱ ᱥᱚᱢᱚᱭ ᱨᱮ ᱵᱟᱹᱲᱤᱡ ᱡᱚᱠᱷᱚᱱ ᱠᱚ ᱠᱟᱹᱢᱤ ᱠᱟᱱᱟ, ᱦᱮᱸ, ᱩᱱ ᱥᱚᱢᱚᱭ ᱨᱮ ᱥᱮᱨᱢᱟ ᱯᱩᱨᱤ ᱠᱷᱚᱱ ᱴᱷᱟᱹᱠᱩᱨ ᱡᱤ ᱢᱟᱱᱣᱟ ᱨᱩᱯ ᱛᱮ ᱩᱱᱠᱩ ᱛᱟᱞᱟᱨᱮ ᱦᱮᱡ ᱮᱱᱟ᱾ ᱟᱫᱚᱧ ᱢᱮᱛᱟ ᱠᱚ ᱠᱟᱱᱟ, ᱠᱟᱹᱨᱢᱩ, ᱫᱷᱟᱹᱨᱢᱩ, ᱥᱮ ᱱᱟᱥᱚ ᱟᱨ ᱵᱟᱥᱚ, ᱦᱮᱸ, ᱱᱚᱜᱼᱚᱭ ᱡᱮ ᱟᱯᱮ ᱚᱠᱟ ᱯᱮ ᱠᱟᱹᱢᱤᱭᱮᱫ ᱠᱟᱱ, ᱱᱚᱣᱟ ᱫᱚ ᱟᱹᱰᱤ ᱢᱟᱨᱟᱝ ᱯᱟᱯ ᱦᱩᱭᱩᱜ ᱠᱟᱱ ᱛᱟᱯᱮᱭᱟ᱾ ᱛᱮᱦᱮᱧ ᱱᱚᱣᱟ ᱛᱮ ᱟᱵᱚ ᱢᱟᱱᱣᱟ ᱵᱚᱱ ᱡᱤᱭᱟᱹᱲᱚᱜᱼᱟ, ᱵᱟᱧᱪᱟᱣ ᱟᱵᱚᱱ᱾ ᱟᱨ ᱛᱮᱦᱮᱧ ᱚᱱᱟᱛᱮ ᱟᱯᱮ ᱯᱮ ᱱᱚᱣᱟ ᱯᱮ ᱵᱟᱹᱲᱤᱡ ᱮᱫ ᱠᱟᱱ, ᱱᱚᱣᱟ ᱫᱚ ᱟᱹᱰᱤ ᱢᱟᱨᱟᱝ ᱯᱟᱯ ᱦᱩᱭᱩᱜ ᱠᱟᱱᱟ᱾ ᱟᱯᱮ ᱨᱮᱱ ᱠᱚᱨᱚᱢ ᱠᱚᱯᱟᱞ ᱫᱚᱭ ᱵᱤᱨᱟᱹᱥ ᱤᱫᱤᱭᱮ ᱠᱟᱱᱟ᱾ ᱦᱮᱸ, ᱛᱤᱱ ᱦᱟᱹᱵᱤᱡ ᱟᱯᱮ ᱠᱚᱨᱚᱢ ᱠᱚᱯᱟᱞ ᱵᱟᱯᱮ ᱯᱟᱥᱟᱣ ᱤᱫᱤᱭᱮᱭᱟ, ᱩᱱ ᱦᱟᱹᱵᱤᱡ ᱟᱯᱮᱭᱟᱜ ᱡᱚᱢ ᱧᱩ ᱫᱚ ᱟᱨ ᱵᱟᱝ ᱦᱤᱡᱩᱜᱼᱟ, ᱟᱨ ᱵᱟᱝ ᱠᱩᱞᱟᱹᱣ ᱟᱯᱮᱭᱟ᱾ ᱚᱱᱟ ᱠᱟᱛᱷᱟ ᱡᱚᱠᱷᱚᱱ ᱩᱱᱤ ᱢᱟᱱᱣᱟ ᱨᱩᱯ ᱛᱮ ᱯᱷᱮᱰ ᱠᱟᱛᱮ ᱮ ᱞᱟᱹᱭᱟᱫ ᱠᱚᱣᱟ, ᱩᱱ ᱥᱚᱢᱚᱭ ᱨᱮᱜᱮ ᱠᱟᱹᱨᱢᱩ ᱟᱨ ᱫᱷᱟᱹᱨᱢᱩ, ᱱᱟᱥᱚ ᱟᱨ ᱵᱟᱥᱚ ᱟᱹᱰᱤ ᱢᱩᱦᱤᱢ ᱨᱮᱠᱚ ᱯᱟᱲᱟᱣ ᱮᱱᱟ᱾ ᱩᱱ ᱥᱚᱢᱚᱭ ᱨᱮ ᱠᱟᱹᱨᱢᱩᱭ ᱢᱮᱱ ᱮᱫᱟ, ᱫᱷᱟᱹᱨᱢᱩᱭ ᱢᱮᱱ ᱦᱚᱪᱚᱜ ᱠᱟᱱᱟ ᱟᱨ ᱱᱟᱥᱚ ᱵᱟᱥᱚ ᱠᱤᱱ ᱢᱮᱱ ᱦᱚᱪᱚᱜ ᱠᱟᱱᱟ, ᱢᱟ ᱟᱯᱮ ᱫᱚ ᱚᱲᱟᱜ ᱨᱮ ᱛᱟᱦᱮᱱ ᱯᱮ᱾ ᱛᱤᱱ ᱦᱟᱹᱵᱤᱡ ᱤᱧ ᱠᱚᱨᱚᱢ ᱠᱚᱯᱟᱞ, ᱦᱮᱸ, ᱵᱟᱹᱧ ᱧᱟᱢᱮᱭᱟ, ᱵᱟᱹᱧ ᱵᱟᱥᱟᱣ ᱟᱹᱜᱩᱭᱮᱭᱟ, ᱩᱱ ᱦᱟᱹᱵᱤᱡ ᱤᱧ ᱫᱚ ᱟᱨ ᱵᱟᱹᱧ ᱨᱩᱣᱟᱹᱲᱟ᱾ ᱢᱟ ᱟᱯᱮ ᱫᱚ ᱛᱟᱦᱮᱱ ᱯᱮ᱾ ᱦᱮᱸ, ᱡᱩᱫᱤ ᱪᱚ ᱤᱧ ᱵᱟᱹᱧ ᱪᱟᱞᱟᱣ ᱞᱮᱱᱠᱷᱟᱱ, ᱠᱚᱨᱚᱢ ᱠᱚᱯᱟᱞ ᱵᱟᱹᱧ ᱧᱟᱢ ᱟᱹᱜᱩ ᱞᱮᱠᱷᱟᱱ, ᱟᱵᱚ ᱫᱚ ᱨᱮᱸᱜᱮᱡ ᱛᱮ ᱡᱟᱹᱲᱤ ᱞᱮᱠᱟ ᱵᱚᱱ ᱨᱚᱦᱚᱲ ᱞᱟᱦᱟᱜ ᱩᱛᱟᱹᱨᱚᱜᱼᱟ᱾ ᱟᱵᱚ ᱫᱚ ᱟᱨ ᱵᱟᱧᱪᱟᱣ ᱫᱚ ᱵᱟᱵᱚᱱ ᱛᱟᱦᱮᱱᱚᱜᱼᱟ᱾ 12 ᱵᱚᱪᱷᱚᱨ ᱡᱚᱠᱷᱚᱱ ᱫᱩᱠ ᱠᱚᱥᱴᱚ ᱵᱚᱱ ᱥᱟᱦᱟᱣ ᱟᱠᱟᱫᱟ, ᱟᱨ ᱠᱤᱪᱷᱩ ᱫᱤᱱ ᱵᱚᱱ ᱥᱟᱦᱟᱣ ᱞᱮᱜᱮ, ᱤᱱᱟᱹᱛᱮ ᱡᱩᱫᱤ ᱪᱟᱸᱫᱚ ᱵᱚᱸᱜᱟ ᱱᱚᱣᱟ ᱫᱷᱟᱹᱨᱛᱤ ᱠᱷᱚᱱᱮ ᱤᱫᱤ ᱵᱚᱱ ᱨᱮᱦᱚᱸ ᱴᱷᱤᱠᱟᱹᱱ ᱜᱮᱭᱟ᱾ ᱩᱱᱟᱹᱜ ᱜᱟᱱ ᱢᱚᱱ ᱡᱤᱣᱤ ᱠᱮᱴᱮᱡ ᱠᱟᱛᱮ ᱠᱟᱹᱨᱢᱩ ᱟᱫᱚ ᱩᱱᱠᱩ ᱠᱚ ᱵᱟᱹᱜᱤ ᱠᱟᱛᱮ ᱠᱟᱨᱟᱢ ᱜᱚᱸᱥᱟᱭ ᱵᱟᱥᱟᱣᱮ ᱩᱰᱩᱠ ᱮᱱᱟ ᱵᱟᱵᱟ᱾ ᱟᱫᱚ ᱪᱟᱞᱟᱜ ᱪᱟᱞᱟᱜ ᱛᱩᱞᱩᱡ ᱵᱷᱤᱸᱫᱟᱹᱲ ᱛᱷᱟᱯᱮᱫ ᱮ ᱪᱟᱞᱟᱜ ᱠᱟᱱᱟ᱾ ᱪᱟᱞᱟᱜ ᱠᱟᱱᱟᱭ, ᱪᱟᱞᱟᱜ ᱠᱟᱱᱟᱭ, ᱦᱚᱨ ᱟᱲᱮ ᱨᱮ ᱢᱤᱫᱴᱮᱱ ᱜᱚᱜᱚ ᱦᱚᱲ ᱦᱚᱸᱜᱼᱚ ᱱᱚᱝᱠᱟ ᱵᱟᱨᱟᱱᱫᱟ ᱯᱷᱮᱰ ᱢᱮᱱᱟᱜᱼᱟ, ᱜᱟᱸᱰᱚ ᱢᱮᱱᱟᱜᱼᱟ, ᱚᱱᱟ ᱜᱟᱸᱰᱚ ᱨᱮ ᱫᱩᱲᱩᱵ ᱮᱱᱟ, ᱢᱮᱱᱟᱭᱟ᱾ ᱩᱱᱤ ᱜᱚᱜᱚ ᱦᱚᱲ ᱦᱚᱸ 12 ᱵᱚᱪᱷᱚᱨ ᱠᱷᱚᱱ ᱚᱱᱟ ᱫᱷᱟᱲᱟ ᱨᱮ ᱜᱟᱸᱰᱚ ᱞᱟᱴᱠᱟᱣ ᱟᱠᱟᱱᱟ, ᱚᱱᱟ ᱫᱷᱟᱲᱟ ᱨᱮ ᱠᱷᱚᱱ ᱜᱟᱸᱰᱚ ᱟᱨ ᱵᱟᱝ ᱪᱷᱟᱰᱟᱜ ᱠᱟᱱᱟ᱾ ᱟᱫᱚ ᱠᱟᱹᱨᱢᱩ ᱡᱚᱠᱷᱚᱱᱮ ᱥᱮᱴᱮᱨᱮᱱᱟ, ᱩᱱᱤ ᱥᱩᱨ ᱡᱚᱠᱷᱚᱱᱮ ᱥᱮᱴᱮᱨᱮᱱᱟ, ᱵᱟᱱᱟ ᱦᱚᱲᱟᱜ ᱢᱮᱫ ᱢᱮᱫ ᱡᱚᱠᱷᱚᱱ ᱧᱟᱯᱟᱢ ᱮᱱ ᱛᱟᱹᱠᱤᱱᱟ, ᱵᱟᱱᱟ ᱦᱚᱲᱟᱜ ᱢᱮᱫ ᱠᱷᱚᱱ ᱜᱮ ᱦᱤᱰᱤᱨ ᱦᱤᱰᱤᱨ ᱢᱮᱫ ᱫᱟᱜ ᱡᱚᱨᱚ ᱮᱛᱚᱦᱚᱵ ᱮᱱᱟ᱾ ᱩᱱ ᱡᱚᱠᱷᱚᱱ ᱩᱱᱤ ᱫᱩᱲᱩᱵ ᱟᱠᱟᱱ ᱜᱚᱜᱚ ᱦᱚᱲ ᱠᱟᱹᱨᱢᱩ ᱟᱫᱚ ᱱᱚᱝᱠᱟᱭ ᱢᱮᱱ ᱦᱚᱪᱚᱜ ᱠᱟᱱᱟ, ᱡᱚᱦᱟᱨ ᱜᱚᱸᱥᱟᱭ᱾ ᱛᱟᱦᱟᱨᱤ ᱛᱟᱨᱟ ᱚᱱᱟ ᱛᱟᱨᱱᱟ, ᱛᱟᱦᱟᱨᱤ ᱛᱟᱨᱱᱟ ᱦᱳ, ᱛᱟᱦᱟᱨᱤ ᱛᱟᱨᱟ ᱮᱱᱟ ᱛᱟᱨᱱᱟ ᱦᱳ, ᱛᱟᱦᱟᱨᱤ ᱛᱟᱨᱟ ᱮᱱᱟ ᱛᱟᱨᱱᱟ ᱦᱳ᱾ 12 ᱵᱚᱪᱷᱚᱨ ᱠᱷᱚᱱ ᱫᱩᱲᱩᱵ ᱟᱠᱟᱱ, ᱫᱩᱲᱩᱵ ᱟᱠᱟᱱ ᱵᱟᱝ ᱤᱧ ᱵᱮᱨᱮᱫ ᱫᱟᱲᱮᱭᱟᱜ᱾ 12 ᱵᱚᱪᱷᱚᱨ ᱠᱷᱚᱱ ᱫᱩᱲᱩᱵ ᱟᱠᱟᱱ, ᱫᱩᱲᱩᱵ ᱟᱠᱟᱱ ᱵᱟᱝ ᱤᱧ ᱵᱮᱨᱮᱫ ᱫᱟᱲᱮᱭᱟᱜ᱾ ᱡᱚᱦᱟᱨ ᱜᱚᱸᱥᱟᱭ᱾ ᱟᱫᱚᱭ ᱢᱮᱛᱟᱭ ᱠᱟᱱᱟ, ᱠᱟᱹᱨᱢᱩ, ᱟᱢ ᱡᱚᱠᱷᱚᱱ ᱠᱚᱨᱚᱢ ᱠᱚᱠᱚᱨ ᱵᱚᱨᱥᱟᱣ ᱮᱢ ᱪᱟᱞᱟᱜ ᱠᱟᱱᱟ, ᱱᱚᱜᱼᱚᱭ 12 ᱵᱚᱪᱷᱚᱨ ᱫᱤᱱ ᱠᱷᱚᱱ ᱛᱷᱟᱱᱟ ᱨᱮ ᱜᱟᱸᱰᱚ ᱞᱟᱴᱠᱟᱣ ᱟᱹᱫᱤᱧ᱾ ᱤᱧᱟᱹᱜ ᱫᱚ ᱪᱮᱫ ᱮᱢ ᱵᱩᱡᱷᱟᱹᱣ ᱫᱟᱲᱮ ᱠᱟᱹᱫᱤᱧᱟ ᱠᱟᱹᱨᱢᱩ? ᱞᱟᱹᱭ ᱠᱟᱹᱛᱤᱧ ᱢᱮ ᱢᱟ᱾ ᱟᱫᱚᱭ ᱢᱮᱛᱟᱭ ᱠᱟᱱᱟ, ᱴᱷᱤᱠ ᱜᱮᱭᱟ ᱵᱟᱵᱟ, ᱤᱧ ᱠᱚᱨᱚᱢ ᱜᱳᱯᱟᱞ ᱵᱟᱥᱠᱚ ᱤᱧ ᱪᱟᱞᱟᱜ ᱠᱟᱱᱟ᱾ ᱦᱮᱸ, ᱚᱠᱟ ᱦᱤᱞᱳᱜ ᱠᱚᱨᱚᱢ ᱜᱳᱯᱟᱞᱤᱧ ᱧᱟᱢᱮᱭᱟ, ᱦᱮᱸ, ᱩᱱ ᱦᱤᱞᱳᱜ ᱟᱢ ᱥᱮᱫ ᱞᱮᱠᱟ ᱛᱮᱜᱤᱧ ᱦᱤᱡᱩᱜᱼᱟ᱾ ᱟᱨ ᱟᱢᱟᱜ ᱢᱚᱱᱮᱨ ᱚᱱᱛᱚᱨ ᱨᱮᱭᱟᱜ ᱠᱟᱛᱷᱟ, ᱦᱮᱸ, ᱥᱟᱱᱟᱢᱤᱧ ᱞᱟᱹᱭ ᱪᱟᱵᱟ ᱠᱟᱛᱟᱢᱟ ᱵᱟᱵᱟ᱾ ᱦᱮᱸ, ᱥᱟᱱᱟᱢᱤᱧ ᱞᱟᱹᱭ ᱪᱟᱵᱟ ᱠᱟᱛᱟᱢᱟ᱾ ᱟᱫᱚ ᱵᱟᱵᱟ, ᱚᱱᱠᱟ ᱜᱟᱞᱢᱟᱨᱟᱣ ᱵᱟᱲᱟ ᱠᱟᱛᱮ ᱥᱮ ᱠᱟᱹᱨᱢᱩ ᱟᱨᱦᱚᱸᱭ ᱢᱚᱦᱰᱟᱭᱮᱱᱟ᱾ ᱪᱟᱞᱟᱣ, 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 ᱪᱟᱞᱟᱣ ᱛᱩᱞᱩᱡ ᱦᱚᱨ ᱟᱲᱮ ᱨᱮ ᱚᱱᱠᱟ ᱜᱮ ᱢᱤᱫᱴᱮᱱ ᱜᱚᱜᱚ ᱦᱚᱲ ᱵᱟᱨᱟᱱᱰᱟᱭ ᱯᱷᱮᱰ ᱟᱠᱟᱫᱟ᱾ ᱫᱟᱠᱟ ᱩᱛᱩ ᱥᱚᱢᱚᱭ ᱥᱮᱸᱜᱮᱞᱮ ᱴᱷᱮᱠᱟᱣ ᱟᱠᱟᱫᱟ᱾ ᱥᱮᱸᱜᱮᱞ ᱴᱷᱮᱠᱟᱣ ᱴᱷᱮᱠᱟᱣ ᱛᱤ ᱡᱟᱸᱜᱟ ᱚᱱᱟ ᱪᱩᱞᱦᱟᱹ ᱨᱮ ᱵᱚᱞᱚᱭᱮᱱ ᱛᱟᱭᱟ᱾ ᱟᱨ ᱢᱚᱰᱚᱜ ᱢᱚᱰᱚᱜ ᱚᱱᱟ ᱛᱤ ᱡᱟᱸᱜᱟ ᱞᱚᱜ ᱠᱟᱱ ᱛᱟᱭᱟ᱾ ᱟᱨ ᱩᱱᱤ ᱜᱚᱜᱚ ᱦᱚᱲ ᱪᱩᱞᱦᱟᱹ ᱠᱷᱚᱱ ᱚᱱᱟ ᱛᱤ ᱡᱟᱸᱜᱟ ᱛᱩᱫ ᱜᱮ ᱵᱟᱝ ᱛᱩᱫᱩᱜ ᱠᱟᱱ ᱛᱟᱭᱟ᱾ ᱠᱟᱹᱨᱢᱩ ᱡᱚᱠᱷᱚᱱ ᱩᱱᱤ ᱜᱚᱜᱚ ᱦᱚᱲ ᱥᱩᱨ ᱮ ᱪᱟᱞᱟᱣ ᱮᱱᱟ, ᱩᱱ ᱥᱚᱢᱚᱭ ᱜᱚᱜᱚ ᱦᱚᱲ ᱚᱱᱠᱟ ᱟᱫᱚᱭ ᱢᱮᱛᱟᱭ ᱠᱟᱱᱟ, ᱠᱟᱹᱨᱢᱩ, ᱚᱠᱟᱛᱮᱢ ᱪᱟᱞᱟᱜ ᱠᱟᱱᱟ? ᱟᱫᱚᱭ ᱢᱮᱛᱟᱭ ᱠᱟᱱᱟ, ᱤᱧ ᱫᱚ ᱠᱚᱨᱚᱢ ᱜᱳᱯᱟᱞ ᱵᱟᱥᱟᱣᱤᱧ ᱪᱟᱞᱟᱜ ᱠᱟᱱᱟ᱾ ᱟᱫᱚᱭ ᱢᱮᱛᱟᱭ ᱠᱟᱱᱟ, ᱠᱟᱹᱨᱢᱩ, ᱤᱧ ᱡᱮ ᱱᱚᱜᱼᱚᱭ 12 ᱵᱚᱪᱷᱚᱨ ᱫᱤᱱ ᱠᱷᱚᱱ ᱪᱩᱞᱦᱟᱹ ᱨᱮ ᱛᱤ ᱡᱟᱸᱜᱟ ᱴᱷᱮᱠᱟᱣ ᱟᱠᱟᱱ ᱛᱤᱧ, ᱵᱟᱝ ᱛᱩᱫᱩᱜ ᱠᱟᱱ ᱛᱤᱧ, ᱢᱚᱰᱚᱜ ᱢᱚᱰᱚᱜ ᱞᱚᱜ ᱠᱟᱱ ᱛᱤᱧ, ᱮᱢᱚᱱ ᱪᱮᱫ ᱤᱧ ᱠᱟᱹᱭ ᱟᱠᱟᱫᱟ, ᱪᱮᱫ ᱤᱧ ᱪᱩᱴᱩᱨ ᱟᱠᱟᱫᱟ, ᱞᱟᱹᱭ ᱠᱟᱹᱛᱤᱧ ᱢᱮ ᱢᱟ᱾ ᱩᱱ ᱥᱚᱢᱚᱭᱮ ᱢᱮᱛᱟᱭ ᱠᱟᱱᱟ, ᱴᱷᱤᱠ ᱜᱮᱭᱟ, ᱤᱧ ᱚᱠᱟ ᱦᱤᱞᱳᱜ ᱠᱚᱨᱚᱢ ᱜᱳᱯᱟᱞᱤᱧ ᱧᱟᱢᱮᱭᱟ, ᱮᱱ ᱦᱤᱞᱳᱜ ᱟᱢ ᱥᱮᱫ ᱞᱮᱠᱟ ᱛᱮᱜᱮᱧ ᱦᱤᱡᱩᱜᱼᱟ᱾ ᱟᱨ ᱟᱢ ᱚᱠᱟ ᱫᱩᱠ ᱢᱩᱦᱤᱢ ᱨᱮᱢ ᱯᱟᱲᱟᱣ ᱟᱠᱟᱱ, ᱥᱟᱱᱟᱢ ᱚᱱᱟ ᱠᱟᱛᱷᱟᱧ ᱞᱟᱹᱭ ᱪᱟᱵᱟ ᱠᱟᱛᱟᱢᱟ᱾ ᱚᱸᱰᱮ ᱠᱷᱚᱱ ᱟᱨᱦᱚᱸᱭ ᱢᱚᱦᱰᱟᱭᱮᱱᱟ᱾ ᱪᱟᱞᱟᱣ ᱪᱟᱞᱟᱣ ᱛᱩᱞᱩᱡ ᱢᱤᱫᱴᱮᱱ ᱠᱩᱸᱣᱟᱨ ᱠᱩᱲᱤᱭ ᱧᱟᱢ ᱠᱮᱫᱮᱭᱟ᱾ ᱩᱱᱤ ᱦᱚᱸ ᱢᱚᱪᱟ ᱛᱤ ᱡᱟᱸᱜᱟ ᱜᱷᱟᱣ ᱵᱮᱡᱮ ᱵᱮᱡᱮ ᱟᱠᱟᱱ ᱛᱟᱭᱟ᱾ 12 ᱵᱚᱪᱷᱚᱨ ᱫᱤᱱ ᱠᱷᱚᱱ ᱚᱠᱟ ᱥᱮᱫ ᱜᱮ ᱟᱨ ᱵᱟᱭ ᱞᱟᱲᱟᱣ ᱫᱟᱲᱮᱭᱟᱜ ᱠᱟᱱᱟ᱾ ᱫᱟᱜ ᱫᱟᱠᱟ ᱪᱮᱫ ᱦᱚᱸ ᱪᱮᱫ ᱵᱟᱭ ᱡᱚᱢ ᱫᱟᱲᱮᱭᱟᱜ ᱠᱟᱱᱟ᱾ ᱟᱫᱚ ᱩᱱ ᱡᱚᱠᱷᱟᱱ ᱠᱟᱹᱨᱢᱩᱭ ᱢᱮᱛᱟᱭ ᱠᱟᱱᱟ, ᱠᱟᱹᱨᱢᱩ, ᱤᱧ ᱡᱮ ᱱᱚᱜᱼᱚᱭ ᱛᱤ ᱡᱟᱸᱜᱟ ᱢᱚᱪᱟ ᱜᱷᱟᱣ ᱵᱮᱡᱮ ᱵᱮᱡᱮ ᱟᱠᱟᱱ ᱛᱤᱧ, 12 ᱵᱚᱪᱷᱚᱨ ᱠᱷᱚᱱ ᱪᱮᱫ ᱦᱚᱸ ᱵᱟᱹᱧ ᱡᱚᱢ ᱧᱩᱭᱮᱫ ᱠᱟᱱ, ᱱᱟ ᱠᱷᱟᱭᱮ ᱢᱤᱱᱟᱹᱧ, ᱟᱨ ᱡᱩᱫᱤ ᱤᱧ ᱵᱟᱹᱧ ᱡᱚᱢ ᱧᱩ ᱞᱮᱠᱷᱟᱱ ᱪᱤᱠᱟᱹᱛᱤᱧ ᱵᱟᱧᱪᱟᱜᱼᱟ ᱠᱟᱹᱨᱢᱩ? ᱮᱢᱚᱱ ᱪᱮᱫ ᱤᱧ ᱠᱟᱹᱭ ᱟᱠᱟᱫᱟ, ᱪᱮᱫ ᱤᱧ ᱠᱩᱠᱩᱨ ᱟᱠᱟᱫᱟ, ᱱᱚᱣᱟ ᱞᱟᱹᱭ ᱢᱮ ᱠᱟᱹᱨᱢᱩ᱾ ᱟᱫᱚᱭ ᱢᱮᱛᱟᱭ ᱠᱟᱱᱟ, ᱴᱷᱤᱠ ᱜᱮᱭᱟ, ᱚᱠᱟ ᱦᱤᱞᱳᱜ ᱤᱧ ᱨᱩᱣᱟᱹᱲ ᱦᱤᱡᱩᱜᱼᱟ, ᱟᱢ ᱥᱮᱫ ᱞᱮᱠᱟ ᱛᱮᱜᱤᱧ ᱦᱤᱡᱩᱜᱼᱟ᱾ ᱩᱱᱨᱮ ᱟᱢᱟᱜ ᱥᱚᱵ ᱥᱟᱱᱟᱢ ᱵᱤᱫᱷᱤ ᱵᱤᱫᱷᱟᱱ ᱛᱟᱨ ᱠᱟᱛᱷᱟᱧ ᱞᱟᱹᱭ ᱠᱟᱛᱟᱢᱟ᱾ ᱚᱱᱠᱟ ᱜᱟᱞᱢᱟᱨᱟᱣ ᱵᱟᱲᱟ ᱠᱟᱛᱮ ᱚᱸᱰᱮ ᱠᱷᱚᱱ ᱟᱨᱦᱚᱸᱭ ᱢᱚᱦᱰᱟᱭᱮᱱᱟ᱾ ᱪᱟᱞᱟᱣ ᱪᱟᱞᱟᱣ ᱛᱩᱞᱩᱡ ᱦᱚᱨ ᱟᱲᱮ ᱨᱮ ᱚᱱᱠᱟ ᱜᱮ ᱢᱤᱫᱴᱮᱱ ᱴᱩᱣᱟᱹᱨ ᱠᱚᱲᱟ, ᱩᱱᱤ ᱦᱚᱸ ᱢᱚᱪᱟ ᱛᱤ ᱡᱟᱸᱜᱟ ᱜᱷᱟᱣ ᱵᱮᱡᱮ ᱵᱮᱡᱮ ᱟᱠᱟᱱ ᱛᱟᱭᱟ᱾ ᱩᱱᱤ ᱦᱚᱸ 12 ᱵᱚᱪᱷᱚᱨ ᱠᱷᱚᱱ ᱢᱤᱫ ᱪᱩᱯᱩᱫ ᱫᱟᱜ ᱥᱮ ᱢᱤᱫ ᱰᱷᱚᱠᱚᱡ ᱫᱟᱜ ᱩᱱᱤᱭᱟᱜ ᱢᱤᱫ ᱵᱤᱛᱟᱹ ᱞᱟᱡ ᱥᱩᱛᱩᱜ ᱥᱩᱢᱩᱝ ᱨᱮ ᱵᱟᱝ ᱵᱚᱞᱚ ᱟᱠᱟᱱᱟ᱾ ᱩᱱ ᱡᱚᱠᱷᱟᱱ ᱩᱱᱤ ᱦᱚᱸ ᱚᱱᱟ ᱠᱟᱛᱷᱟ ᱜᱮᱭ ᱢᱮᱛᱟᱣᱟᱫᱮᱭᱟ᱾ ᱚᱱᱠᱟ ᱢᱮᱱ ᱵᱟᱲᱟ ᱠᱟᱛᱮ ᱟᱨᱦᱚᱸᱭ ᱢᱚᱦᱰᱟᱭᱮᱱᱟ᱾ ᱪᱟᱞᱟᱣ ᱪᱟᱞᱟᱣ ᱛᱩᱞᱩᱡ ᱛᱤ ᱡᱟᱸᱜᱟ ᱟᱨ ᱵᱟᱝ ᱞᱟᱲᱟᱜ ᱠᱟᱱ ᱛᱟᱭᱟ᱾ ᱟᱫᱚ ᱦᱚᱨ ᱟᱲᱮ ᱨᱮ ᱢᱤᱫᱴᱮᱱ ᱡᱟᱹᱱᱩᱢ ᱫᱟᱨᱮ ᱧᱮᱞ ᱧᱟᱢ ᱠᱮᱫᱟ᱾ ᱟᱹᱰᱤ ᱢᱚᱡᱽ, ᱟᱹᱰᱤ ᱱᱟᱯᱟᱭ ᱵᱤᱞᱤ ᱟᱠᱟᱱᱟ᱾ ᱟᱨ ᱚᱱᱟ ᱡᱟᱹᱱᱩᱢ ᱵᱤᱞᱤ ᱦᱚᱸ ᱚᱛ ᱨᱮ ᱟᱠᱟᱞ ᱟᱠᱟᱞ ᱨᱟᱹᱯᱩᱫ ᱧᱩᱨ ᱟᱠᱟᱱᱟ᱾ ᱟᱫᱚ ᱩᱱ ᱥᱚᱢᱚᱭ ᱠᱟᱹᱨᱢᱩ ᱚᱱᱟᱭ ᱧᱮᱞ ᱧᱟᱢ ᱠᱮᱫ ᱠᱷᱟᱱ ᱟᱫᱚᱭ ᱢᱮᱱ ᱮᱫᱟ, ᱚᱱᱟ ᱡᱟᱹᱱᱩᱢ ᱫᱟᱨᱮ ᱵᱩᱴᱟᱹᱧ ᱪᱟᱞᱟᱜᱼᱟ, ᱢᱤᱫ ᱵᱟᱨᱭᱟ ᱡᱟᱹᱱᱩᱢ ᱡᱚ ᱡᱩᱫᱤᱧ ᱡᱚᱢ ᱞᱮᱠᱷᱟᱱ ᱡᱤᱣᱤ ᱨᱮ ᱡᱤᱭᱟᱹᱲ ᱜᱤᱧ ᱟᱹᱭᱠᱟᱹᱣᱟ᱾ ᱚᱱᱟ ᱟᱸᱥ ᱠᱟᱛᱮ ᱚᱱᱟ ᱡᱟᱹᱱᱩᱢ ᱫᱟᱨᱮ ᱵᱩᱴᱟᱹᱭ ᱪᱟᱞᱟᱣ ᱮᱱᱟ ᱜᱚᱜᱚ᱾ ᱩᱱᱨᱮ ᱡᱟᱹᱱᱩᱢ ᱡᱚᱠᱷᱚᱱᱮ ᱦᱟᱞᱟᱝ ᱨᱟᱠᱟᱵ ᱮᱫᱟ, ᱜᱮᱨ ᱯᱚᱥᱟᱜ ᱮᱫᱟᱭ, ᱧᱮᱞᱮᱫ ᱠᱚᱣᱟᱭ ᱵᱤᱠᱤᱫ ᱵᱤᱠᱤᱫ ᱛᱤᱡᱩ, ᱟᱨ ᱵᱟᱠᱚ ᱡᱚᱢ ᱫᱟᱲᱮᱭᱟᱜ ᱠᱟᱱᱟ ᱡᱟᱹᱱᱩᱢ᱾ ᱩᱱ ᱥᱚᱢᱚᱭ ᱠᱟᱹᱨᱢᱩᱣᱟᱜ ᱟᱹᱰᱤ ᱢᱚᱱ ᱡᱤᱣᱤ ᱞᱚᱭᱮᱱ ᱛᱟᱭᱟ᱾ ᱚᱸᱰᱮ ᱠᱷᱚᱱ ᱟᱨᱦᱚᱸᱭ ᱢᱚᱦᱰᱟᱭᱮᱱᱟ᱾ ᱪᱟᱞᱟᱣ ᱪᱟᱞᱟᱣ ᱛᱩᱞᱩᱡ ᱢᱤᱫᱴᱮᱱ ᱞᱚᱣᱟ ᱫᱟᱨᱮᱭ ᱧᱮᱞ ᱧᱟᱢ ᱠᱮᱫᱟ᱾ ᱟᱹᱰᱤ ᱱᱟᱯᱟᱭ, ᱟᱹᱰᱤ ᱢᱚᱡᱽ ᱵᱤᱞᱤ ᱟᱠᱟᱱᱟ᱾ ᱟᱫᱚᱭ ᱢᱮᱱᱮᱫᱟ, ᱢᱤᱫᱴᱮᱱ ᱜᱟᱱ ᱞᱚᱣᱟ ᱡᱩᱫᱤᱧ ᱡᱚᱢ ᱞᱮᱠᱷᱟᱱ ᱢᱚᱱ ᱡᱤᱣᱤ ᱨᱮ ᱢᱚᱡᱽ ᱤᱧ ᱟᱹᱭᱠᱟᱹᱣᱟ᱾ ᱚᱱᱟ ᱟᱸᱥ ᱠᱟᱛᱮ ᱞᱚᱣᱟ ᱫᱟᱨᱮ ᱵᱩᱴᱟᱹᱭ ᱪᱟᱞᱟᱣ ᱮᱱᱟ᱾ ᱢᱚᱡᱽ ᱜᱮ ᱵᱤᱞᱤ ᱟᱠᱟᱱ ᱞᱚᱣᱟᱭ ᱜᱚᱫ ᱛᱤᱭᱳᱜ ᱠᱮᱫᱟ ᱟᱨᱮ ᱜᱮᱨ ᱠᱮᱫᱟ᱾ ᱧᱮᱞ ᱠᱮᱫ ᱠᱚᱣᱟᱭ ᱚᱱᱟ ᱨᱮᱦᱚᱸ ᱵᱤᱠᱤᱫ ᱵᱤᱠᱤᱫ ᱛᱤᱡᱩ, ᱚᱱᱟ ᱞᱚᱣᱟ ᱫᱚ ᱟᱨ ᱵᱟᱭ ᱡᱚᱢ ᱫᱟᱲᱮᱭᱟᱫᱟ᱾ ᱚᱸᱰᱮ ᱠᱷᱚᱱ ᱟᱨᱦᱚᱸᱭ ᱢᱚᱦᱰᱟᱭᱮᱱᱟ᱾ ᱪᱟᱞᱟᱣ ᱪᱟᱞᱟᱣ ᱛᱩᱞᱩᱡ ᱦᱚᱨ ᱟᱲᱮ ᱨᱮ ᱢᱤᱫᱴᱮᱱ ᱟᱹᱰᱤ ᱢᱟᱨᱟᱝ ᱵᱟᱲᱮ ᱫᱟᱨᱮᱭ ᱧᱟᱢ ᱠᱮᱫᱟ᱾ ᱧᱟᱢ ᱠᱮᱫ ᱠᱷᱟᱱ ᱟᱫᱚ ᱚᱱᱟ ᱵᱟᱲᱮ ᱫᱟᱨᱮ ᱵᱩᱴᱟᱹ ᱟᱫᱚᱭ ᱦᱩᱫᱤᱥᱚᱜ ᱠᱟᱱᱟᱭ, ᱛᱟᱲᱟᱢ ᱛᱟᱲᱟᱢ ᱛᱮᱦᱚᱸᱧ ᱞᱟᱸᱜᱟᱭᱮᱱᱟ, ᱟᱨ ᱛᱤ ᱪᱟᱞᱟᱜ ᱟᱨ ᱵᱟᱝ ᱪᱟᱞᱟᱜ ᱠᱟᱱ ᱛᱤᱧᱟᱹ᱾ ᱡᱟᱦᱟᱸ ᱞᱮᱠᱟᱛᱮ ᱚᱱᱟ ᱫᱟᱨᱮ ᱵᱩᱴᱟᱹᱧ ᱥᱮᱴᱮᱨᱚᱜᱼᱟ, ᱢᱤᱫ ᱜᱷᱟᱹᱲᱤᱡ ᱫᱩᱲᱩᱵ ᱡᱤᱨᱟᱹᱣ ᱞᱮᱱᱠᱷᱟᱱ ᱢᱚᱡᱽ ᱜᱤᱧ ᱟᱹᱭᱠᱟᱹᱣᱟ᱾ ᱚᱱᱟ ᱫᱟᱨᱮ ᱵᱩᱴᱟᱹ ᱡᱚᱠᱷᱚᱱᱮ ᱥᱮᱴᱮᱨᱮᱱᱟ, ᱥᱮᱴᱮᱨ ᱥᱟᱶ ᱥᱟᱶᱛᱮ ᱩᱱᱤ ᱫᱟᱨᱮ ᱵᱩᱴᱟᱹ ᱠᱟᱹᱨᱢᱩ ᱟᱫᱚᱭ ᱢᱮᱛᱟᱭ ᱠᱟᱱᱟ, ᱠᱟᱹᱨᱢᱩ, ᱤᱧ ᱡᱮ ᱱᱚᱜᱼᱚᱭ ᱡᱮ 12 ᱵᱚᱪᱷᱚᱨ ᱫᱤᱱ ᱠᱷᱚᱱᱤᱧ ᱵᱤᱞᱤ ᱟᱠᱟᱱ, ᱚᱠᱚᱭ ᱦᱚᱸ ᱵᱟᱠᱚ ᱡᱚᱢᱮᱧ ᱠᱟᱱ, ᱟᱨ ᱚᱠᱚᱭ ᱦᱚᱸ ᱤᱧ ᱨᱮ ᱵᱟᱠᱚ ᱩᱢᱩᱞᱚᱜ ᱠᱟᱱ, ᱮᱢᱚᱱ ᱪᱮᱫ ᱤᱧ ᱠᱟᱹᱭ ᱟᱠᱟᱫᱟ, ᱪᱮᱫ ᱤᱧ ᱠᱟᱹᱥᱩᱨ ᱟᱠᱟᱫᱟ, ᱛᱮ ᱚᱱᱟᱛᱮ ᱤᱧ ᱫᱚ ᱵᱟᱠᱚ ᱟᱵ ᱟᱹᱧ ᱠᱟᱱᱟ, ᱤᱧᱟᱹᱜ ᱩᱢᱩᱞ ᱨᱮ ᱵᱟᱠᱚ ᱩᱢᱩᱞᱚᱜ ᱠᱟᱱᱟ, ᱤᱧᱟᱹᱜ ᱡᱚ ᱵᱤᱞᱤ ᱵᱟᱠᱚ ᱧᱟᱢ ᱮᱫᱟ, ᱵᱟᱠᱚ ᱡᱚᱢ ᱮᱫᱟ᱾ ᱡᱩᱫᱤ ᱱᱚᱣᱟᱧ ᱵᱟᱹᱲᱤᱡ ᱟᱠᱟᱫ ᱠᱷᱟᱱ ᱞᱟᱹᱭ ᱠᱟᱹᱛᱤᱧ ᱢᱮ ᱠᱟᱹᱨᱢᱩ᱾ ᱩᱱ ᱡᱚᱠᱷᱟᱡ ᱮ ᱢᱮᱛᱟᱭ ᱠᱟᱱᱟ, ᱚᱠᱟ ᱦᱤᱞᱳᱜ ᱤᱧ ᱢᱚᱨᱚᱱ ᱠᱚᱯᱟᱞᱤᱧ ᱧᱟᱢᱮᱭᱟ, ᱮᱱ ᱦᱤᱞᱳᱜ ᱱᱚᱝᱠᱟ ᱛᱮᱜᱤᱧ ᱦᱤᱡᱩᱜᱼᱟ ᱟᱨ ᱟᱢᱟᱜ ᱫᱩᱠ ᱥᱩᱠ ᱨᱮᱭᱟᱜ ᱠᱟᱛᱷᱟ ᱡᱚᱛᱚᱧ ᱞᱟᱹᱭ ᱢᱮᱛᱟᱢᱟ᱾ ᱚᱸᱰᱮ ᱠᱷᱚᱱ ᱟᱨᱦᱚᱸᱭ ᱢᱚᱰᱦᱟᱭᱮᱱᱟᱭ, ᱧᱮᱞ ᱧᱟᱢ ᱠᱮᱫᱟᱭ ᱢᱤᱫᱴᱮᱱ ᱟᱹᱰᱤ ᱢᱟᱨᱟᱝ ᱯᱩᱠᱷᱨᱤ᱾ ᱟᱫᱚᱭ ᱢᱮᱱ ᱮᱫᱟ, ᱫᱟᱜ ᱛᱮᱛᱟᱝ ᱫᱟᱠᱟ ᱨᱮᱸᱜᱮᱡ ᱛᱮᱦᱚᱧ ᱞᱟᱸᱜᱟ ᱪᱟᱵᱟᱣ ᱟᱠᱟᱱᱟ᱾ ᱚᱱᱟ ᱯᱩᱠᱷᱨᱤ ᱨᱮ ᱥᱮᱱ ᱠᱟᱛᱮ ᱟᱸᱡᱽᱞᱮ ᱨᱟᱠᱟᱵ ᱠᱟᱛᱮ ᱢᱤᱫ ᱰᱷᱚᱠᱚᱡ ᱡᱩᱫᱤ ᱫᱟᱜ ᱤᱧ ᱧᱩ ᱞᱮᱠᱷᱟᱱ ᱢᱚᱱ ᱡᱤᱣᱤ ᱨᱮ ᱢᱚᱡᱽ ᱤᱧ ᱟᱹᱭᱠᱟᱹᱣᱟ᱾ ᱯᱩᱠᱷᱨᱤ ᱥᱩᱨ ᱡᱚᱠᱷᱚᱱᱮ ᱪᱟᱞᱟᱣ ᱮᱱᱟ, ᱯᱩᱠᱷᱨᱤ ᱦᱚᱸᱭ ᱢᱮᱛᱟᱭ ᱠᱟᱱᱟ, ᱠᱟᱹᱨᱢᱩ, ᱤᱧ ᱡᱮ ᱱᱚᱜᱼᱚᱭ 12 ᱵᱚᱪᱷᱚᱨ ᱫᱤᱱ ᱠᱷᱚᱱᱤᱧ ᱯᱮᱨᱮᱡ ᱟᱠᱟᱱ, ᱚᱠᱚᱭ ᱦᱚᱸ ᱵᱟᱠᱚ ᱵᱮᱣᱦᱟᱨ ᱤᱫᱤᱧ ᱠᱟᱱ, ᱜᱟᱹᱭ ᱰᱟᱝᱨᱟ ᱢᱤᱦᱩ ᱢᱮᱨᱚᱢ ᱚᱠᱚᱭ ᱦᱚᱸ ᱵᱟᱠᱚ ᱧᱩᱭᱤᱧ ᱠᱟᱱ, ᱪᱮᱬᱮ ᱪᱤᱯᱨᱩᱫ ᱦᱚᱲ ᱠᱚᱦᱚᱸ ᱵᱟᱠᱚ ᱰᱟᱹᱵᱽᱨᱟᱹᱜ ᱠᱟᱱ, ᱮᱢᱚᱱ ᱪᱮᱫ ᱤᱧ ᱠᱟᱹᱭ ᱟᱠᱟᱫᱟ, ᱪᱮᱫ ᱤᱧ ᱵᱟᱹᱲᱤᱡ ᱟᱠᱟᱫᱟ? ᱩᱱ ᱥᱚᱢᱚᱭ ᱠᱟᱹᱨᱢᱩ ᱟᱫᱚ ᱩᱱᱤ ᱯᱩᱠᱷᱨᱤᱣᱟᱜ ᱟᱫᱚᱭ ᱢᱮᱛᱟᱭ ᱠᱟᱱᱟ, ᱴᱷᱤᱠ ᱜᱮᱭᱟ, ᱚᱠᱟ ᱦᱤᱞᱳᱜ ᱤᱧ ᱠᱚᱨᱚᱱ ᱠᱚᱯᱟᱞᱤᱧ ᱧᱟᱢᱮᱭᱟ, ᱮᱱ ᱦᱤᱞᱳᱜ ᱟᱢ ᱥᱮᱫ ᱞᱮᱠᱟ ᱛᱮᱜᱤᱧ ᱦᱤᱡᱩᱜᱼᱟ ᱟᱨ ᱟᱢᱟᱜ ᱢᱚᱱ ᱚᱱᱛᱚᱨ ᱨᱮᱭᱟᱜ ᱥᱟᱱᱟᱢ ᱠᱟᱛᱷᱟᱧ ᱞᱟᱹᱭ ᱪᱟᱵᱟ ᱠᱟᱛᱟᱢᱟ᱾ ᱚᱸᱰᱮ ᱠᱷᱚᱱ ᱟᱨᱦᱚᱸᱭ ᱢᱚᱦᱰᱟᱭᱮᱱᱟ᱾ ᱪᱟᱞᱟᱣ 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 ᱛᱩᱞᱩᱡ ᱦᱚᱨ ᱟᱲᱮ ᱨᱮ ᱢᱤᱫᱴᱮᱱ ᱜᱟᱹᱭ ᱟᱨ ᱢᱤᱦᱩᱭ ᱧᱟᱢ ᱠᱮᱫ ᱠᱤᱱᱟ᱾ ᱟᱫᱚᱭ ᱢᱮᱱᱫᱟ, ᱱᱚᱣᱟ ᱜᱟᱹᱭᱟᱜ ᱛᱚᱣᱟ ᱡᱩᱫᱤ ᱡᱟᱦᱟᱸ ᱞᱮᱠᱟ ᱢᱤᱫ ᱰᱷᱚᱠᱚᱡ ᱞᱮᱠᱟ ᱡᱩᱫᱤ ᱤᱧ ᱫᱚᱦᱚ ᱩᱰᱩᱠ ᱠᱟᱛᱮᱧ ᱧᱩ ᱫᱟᱲᱮᱭᱟᱛᱟᱜ ᱠᱷᱟᱱ, ᱡᱤᱣᱤ ᱨᱮ ᱟᱹᱰᱤ ᱢᱚᱡᱽ ᱤᱧ ᱟᱹᱭᱠᱟᱹᱣ ᱠᱮᱭᱟ᱾ ᱜᱟᱹᱭᱮ ᱥᱟᱵᱮ ᱠᱟᱱ ᱠᱷᱟᱱ ᱢᱤᱦᱩᱭᱮ ᱫᱟᱹᱲ ᱮᱫᱟ, ᱟᱨ ᱢᱤᱦᱩᱭ ᱥᱟᱵᱮ ᱠᱟᱱ ᱠᱷᱟᱱ ᱜᱟᱹᱭᱮ ᱫᱟᱹᱲ ᱮᱫᱟ᱾ ᱚᱠᱟ ᱟᱥ ᱛᱮ ᱜᱟᱹᱭ ᱴᱷᱮᱱᱮ ᱪᱟᱞᱟᱣ ᱞᱮᱱ, ᱚᱱᱟ ᱟᱥ ᱦᱚᱸ ᱟᱨ ᱵᱟᱝ ᱯᱩᱨᱟᱹᱣ ᱞᱮᱱ ᱛᱟᱭᱟ ᱵᱟᱵᱟ᱾ ᱚᱸᱰᱮ ᱠᱷᱚᱱ ᱟᱨᱦᱚᱸᱭ ᱢᱚᱦᱰᱟᱭᱮᱱᱟ᱾ ᱪᱟᱞᱟᱣ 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 ᱛᱩᱞᱩᱡ ᱦᱚᱨ ᱟᱲᱮ ᱨᱮ ᱢᱤᱫᱴᱮᱱ ᱥᱟᱫᱚᱢᱮ ᱧᱮᱞ ᱧᱟᱢ ᱠᱮᱫᱮᱭᱟ᱾ ᱟᱫᱚ ᱩᱱᱤ ᱥᱟᱫᱚᱢ ᱦᱚᱸ 12 ᱵᱚᱪᱷᱚᱨ ᱫᱤᱱ ᱠᱷᱚᱱᱮ ᱵᱩᱨᱩᱢ ᱟᱠᱟᱱᱟ, ᱩᱱᱤ ᱥᱟᱫᱚᱢ ᱦᱚᱸ ᱟᱨ ᱵᱟᱭ ᱵᱮᱨᱮᱫ ᱫᱟᱲᱮᱭᱟᱜ ᱠᱟᱱᱟ᱾ ᱟᱫᱚᱭ ᱢᱮᱛᱟᱭ ᱠᱟᱱᱟ, ᱠᱟᱹᱨᱢᱩ, ᱤᱧ ᱡᱮ ᱱᱚᱜᱼᱚ ᱱᱚᱣᱟ ᱫᱚᱥᱟᱨᱤᱧ ᱯᱟᱲᱟᱣ ᱟᱠᱟᱱ, ᱞᱟᱹᱭ ᱠᱟᱹᱛᱤᱧ ᱢᱮ ᱢᱟ᱾ ᱟᱫᱚᱭ ᱢᱮᱛᱟᱭ ᱠᱟᱱᱟ, ᱚᱠᱟ ᱦᱤᱞᱳᱜ ᱠᱚᱨᱚᱢ ᱠᱚᱯᱟᱞᱤᱧ ᱧᱟᱢᱮᱭᱟ, ᱮᱱ ᱦᱤᱞᱳᱜ ᱟᱢ ᱥᱮᱫ ᱞᱮᱠᱟ ᱛᱮᱜᱤᱧ ᱦᱤᱡᱩᱜᱼᱟ᱾ ᱟᱨ ᱟᱢ ᱡᱮ ᱱᱚᱜᱼᱚᱭ 12 ᱵᱚᱪᱷᱚᱨ ᱫᱤᱱ ᱠᱷᱚᱱ ᱵᱩᱨᱩᱢ ᱜᱮ ᱢᱮᱱᱟᱢ, ᱵᱟᱢ ᱵᱮᱨᱮᱫ ᱫᱟᱲᱮᱭᱟᱜ ᱠᱟᱱ, ᱥᱟᱱᱟᱢ ᱠᱟᱛᱷᱟᱧ ᱞᱟᱹᱭ ᱪᱟᱵᱟ ᱠᱟᱛᱟᱢᱟ᱾ ᱚᱱᱠᱟ ᱥᱟᱫᱚᱢ ᱠᱤᱥᱟᱹ ᱵᱟᱲᱟ ᱠᱟᱛᱮ ᱚᱸᱰᱮ ᱠᱷᱚᱱ ᱟᱨᱦᱚᱸᱭ ᱢᱚᱦᱰᱟᱭᱮᱱᱟ᱾ ᱪᱟᱞᱟᱣ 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 ᱛᱩᱞᱩᱡ ᱦᱚᱨ ᱟᱲᱮ ᱨᱮ ᱢᱤᱫᱴᱮᱱ ᱦᱟᱹᱛᱤ ᱟᱠᱟᱞᱮ ᱜᱤᱛᱤᱡ ᱟᱠᱟᱱᱟ, ᱵᱩᱨᱩᱢ ᱟᱠᱟᱱᱟᱭ᱾ ᱟᱫᱚ ᱠᱟᱹᱨᱢᱩ ᱡᱚᱠᱷᱚᱱ ᱦᱟᱹᱛᱤ ᱥᱩᱨ ᱡᱚᱠᱷᱚᱱᱮ ᱪᱟᱞᱟᱣ ᱮᱱᱟ, ᱩᱱ ᱥᱚᱢᱚᱭ ᱦᱟᱹᱛᱤᱭᱟᱜ ᱢᱮᱫ ᱠᱟᱹᱨᱢᱩᱣᱟᱜ ᱢᱮᱫ ᱢᱤᱫ ᱢᱤᱫ ᱮᱱ ᱛᱮᱜᱮ ᱠᱷᱟᱱ ᱵᱟᱱᱟ ᱦᱚᱲᱟᱜ ᱢᱮᱫ ᱠᱷᱚᱱ ᱦᱩᱰᱤᱧ ᱦᱩᱰᱤᱧ ᱢᱮᱫ ᱫᱟᱜ ᱫᱚ ᱡᱚᱨᱚᱭᱮᱫ ᱛᱟᱦᱮᱸ ᱠᱟᱱᱟ᱾ ᱩᱱ ᱥᱚᱢᱚᱭ ᱠᱟᱹᱨᱢᱩ ᱦᱟᱹᱛᱤ ᱟᱫᱚ ᱱᱚᱝᱠᱟᱭᱮ ᱢᱮᱛᱟᱭ ᱠᱟᱱᱟ, ᱡᱚᱦᱟᱨ ᱜᱮ᱾ ᱛᱟᱦᱟᱨᱤ ᱛᱟᱨᱱᱟ, ᱛᱟᱦᱟᱨᱤ ᱛᱟᱨᱱᱟ ᱦᱳ, ᱛᱟᱦᱟᱨᱤ ᱛᱟᱨᱱᱟ, ᱛᱟᱨᱱᱟ ᱦᱳ, ᱛᱟᱦᱟᱨᱤ ᱛᱟᱨᱱᱟ, ᱛᱟᱨᱱᱟ ᱦᱳ᱾ ᱠᱟᱛᱮ ᱫᱚ ᱮᱦᱚᱵ ᱠᱟᱨᱟᱢ ᱵᱟᱦᱮᱨ᱾